ᱦᱤᱡᱩᱜ ᱠᱟᱱᱟ, ᱚᱱᱟᱛᱮ ᱢᱤᱫ ᱫᱷᱟᱣ ᱩᱱᱤ ᱧᱮᱞ ᱛᱟᱵᱚᱱ ᱯᱮ ᱛᱷᱚᱲᱟ ᱜᱟᱱ ᱠᱚᱢᱮᱰᱤ ᱴᱟᱭᱤᱯ ᱨᱮ᱾ ᱱᱚᱣᱟ ᱜᱷᱟᱲᱟ ᱛᱤᱱᱟᱹᱜ ᱠᱟᱛᱮ ᱫᱟᱢ ᱱᱚᱣᱟ? ᱜᱷᱟᱲᱟ? ᱦᱮᱸ? ᱚᱱᱟ 120 ᱴᱟᱠᱟ᱾ 100? 120᱾ ᱱᱚᱣᱟ ᱫᱚ ᱪᱮᱫ? ᱦᱮᱸ, ᱱᱚᱣᱟ ᱪᱮᱫ ᱠᱟᱱᱟ ᱱᱚᱣᱟ ᱫᱚ? ᱱᱚᱣᱟ ᱫᱚ ᱪᱮᱫ ᱦᱩᱭᱱᱟ ᱱᱚᱣᱟ? ᱱᱟᱭᱤᱴ ᱨᱮ, ᱦᱟᱝ? ᱧᱮᱞ ᱠᱟᱱᱟ, ᱧᱮᱞ ᱠᱟᱱᱟ᱾ ᱱᱚᱣᱟᱴᱟᱜ ᱫᱚ ᱚᱠᱟᱴᱟᱜ ᱢᱚᱡᱟ ᱱᱚᱣᱟ? ᱟᱨ ᱦᱩᱭ ᱫᱟᱲᱮᱭᱟᱜᱼᱟ ᱦᱚᱞᱟ ᱢᱤᱫᱴᱮᱱ ᱢᱮᱪ ᱱᱚᱝᱠᱟᱱᱟᱜ ᱛᱟᱦᱮᱸ ᱠᱟᱱᱟ, ᱚᱠᱟ ᱫᱚ ᱞᱟᱥᱴ ᱢᱮᱪ, ᱚᱠᱟ ᱫᱚ ᱫᱟᱜ ᱠᱟᱨᱚᱱ ᱛᱮ ᱵᱤᱪ ᱨᱮ ᱚᱱᱟ ᱜᱟᱛᱮ ᱱᱚᱣᱟ ᱫᱚ ᱛᱤᱱᱟᱹᱜ ᱠᱟᱛᱮ ᱱᱚᱣᱟ? ᱡᱮᱢᱚᱱ ᱵᱟᱝ ᱦᱤᱡᱩᱜ᱾ ᱱᱚᱣᱟ 55 ᱴᱟᱠᱟ, ᱦᱟᱝ? ᱱᱚᱣᱟ ᱫᱚ ᱵᱟᱱᱟᱨ ᱞᱮᱠᱟ ᱨᱚᱝ ᱢᱮᱱᱟᱜᱼᱟ᱾ ᱧᱮᱞ ᱢᱮᱥᱮ ᱟᱨᱚ ᱢᱮᱱᱟᱜᱼᱟ ᱢᱚᱡᱟ᱾ ᱟᱨ ᱱᱚᱰᱮ ᱠᱷᱚᱱ ᱵᱟᱹᱭ ᱵᱟᱹᱭ ᱛᱮᱵᱚᱱ ᱧᱮᱞᱮᱫ ᱠᱚᱣᱟ, ᱯᱷᱟᱭᱱᱟᱞ ᱢᱮᱪ ᱞᱟᱹᱜᱤᱫ ᱰᱟᱜᱽᱟᱣᱩᱴ ᱨᱮᱠᱚ ᱥᱮᱴᱮᱨ ᱮᱱᱟ᱾ ᱜᱨᱟᱣᱩᱱᱰ ᱠᱚ ᱠᱷᱟᱹᱞᱤ ᱠᱟᱨ ᱫᱤᱡᱤᱭᱮᱜᱟ᱾ ᱱᱚᱣᱟ ᱡᱟᱦᱟᱸ ᱞᱮᱠᱟ ᱢᱮᱱᱟᱜᱼᱟ, ᱱᱤᱭᱟᱹ ᱜᱮ ᱱᱚᱝᱠᱟ᱾ ᱱᱚᱣᱟ ᱥᱟᱶ, ᱚᱠᱟᱴᱟᱜ ᱢᱚᱡᱟ? ᱚᱱᱟᱴᱟᱜ ᱞᱟᱝ ᱧᱮᱞᱟ᱾ ᱵᱟᱹᱵᱩ ᱜᱤᱫᱽᱨᱟᱹ ᱠᱚ ᱟᱨ ᱛᱤᱱᱟᱹᱜ ᱚᱰᱤᱭᱮᱱᱥ ᱠᱚ ᱢᱮᱱᱟᱜ ᱯᱮᱭᱟ, ᱜᱨᱟᱣᱩᱱᱰ ᱛᱟᱞᱟᱛᱮ ᱟᱞᱚ ᱯᱮ᱾ ᱦᱩᱭ ᱠᱟᱱᱟ, ᱦᱟᱝ? ᱯᱷᱟᱭᱱᱟᱞ ᱢᱮᱪ ᱨᱮ ᱯᱚᱞᱚᱝ ᱫᱚ ᱵᱟᱝ? ᱞᱟᱭᱤᱱ ᱵᱚᱞ ᱞᱮᱢ ᱥᱮ ᱢᱮᱱᱟᱜᱼᱟ᱾ ᱫᱚ ᱴᱮᱵᱩᱞ ᱨᱮ ᱠᱚᱞᱚᱢ ᱠᱚ ᱫᱚᱦᱚ ᱵᱟᱲᱟ, ᱦᱟᱝ? ᱟᱨᱮ ᱥᱟᱞᱟ, ᱪᱮᱫ ᱠᱟᱱ ᱤᱫᱤᱭᱟ? ᱱᱚᱣᱟ ᱮᱢᱟ ᱯᱮ, ᱱᱚᱣᱟ᱾ ᱟᱪᱪᱷᱟ, ᱞᱟᱝ ᱤᱫᱤᱭᱟ᱾ ᱟᱵᱮᱱ ᱫᱚ ᱟᱹᱛᱩ ᱫᱚ ᱚᱠᱟᱨᱮ, ᱟᱹᱛᱩ ᱚᱲᱟᱜ? ᱫᱟᱨᱡᱟ ᱰᱟᱸᱜᱟ᱾ ᱱᱚᱣᱟ ᱢᱟᱞ ᱫᱚ ᱵᱟᱦᱨᱮ ᱠᱷᱚᱱ ᱵᱮᱱ ᱟᱹᱜᱩᱭᱮᱫᱟ? ᱚ᱾ ᱛᱚ ᱟᱵᱚ ᱥᱮᱫ ᱨᱮᱜᱮ ᱵᱮᱱ ᱦᱟᱹᱴᱤᱭᱟᱹ ᱵᱟᱲᱟᱭᱮᱫᱟ? ᱮᱴᱟᱜ ᱵᱟᱡᱟᱨ ᱠᱚᱨᱮ ᱵᱮᱱ ᱧᱟᱢᱚᱜ ᱜᱮᱭᱟ? ᱦᱟᱹᱴᱤᱭᱟᱹ ᱠᱚᱫᱚ ᱵᱟᱝ ᱧᱟᱢᱚᱜᱼᱟ, ᱞᱟᱹᱴᱩ ᱞᱟᱹᱴᱩ ᱢᱮᱞᱟ ᱨᱮ᱾ ᱵᱟᱝ, ᱠᱷᱟᱹᱞᱤ ᱢᱮᱞᱟ ᱨᱮᱜᱮ ᱵᱮᱱ ᱟᱹᱜᱩᱭᱮᱫᱟ? ᱯᱩᱭᱥᱟᱹ ᱥᱚᱢᱚᱭ ᱫᱚ ᱵᱟᱝ ᱧᱟᱢᱚᱜᱼᱟ᱾ ᱞᱟᱹᱴᱩ ᱢᱮᱞᱟ ᱨᱮ᱾ ᱱᱚᱣᱟ ᱫᱚ ᱦᱟᱺᱰᱤ ᱪᱷᱟᱠᱟ ᱵᱟᱞᱟ ᱠᱟᱱᱟ? ᱪᱮᱫ ᱠᱟᱱᱟ? ᱵᱟᱝ ᱠᱟᱱᱟ, ᱱᱚᱣᱟ ᱫᱚ ᱵᱟᱦᱟ ᱠᱚ ᱫᱚᱦᱚᱭᱟ, ᱱᱚᱣᱟ ᱵᱟᱦᱟ ᱫᱚᱦᱚ ᱪᱚᱴ ᱨᱮ᱾ ᱪᱮᱫ ᱠᱟᱱᱟ? ᱱᱚᱣᱟ 2 ᱚᱠᱴᱳᱵᱚᱨ ᱨᱮᱱᱟᱜ ᱢᱤᱫᱴᱮᱱ ᱱᱤᱥᱟᱹᱱ ᱠᱟᱱᱟ, 2 ᱚᱠᱴᱳᱵᱚᱨ 2023, ᱠᱟᱞᱟᱡᱳᱨ ᱵᱚᱞ ᱜᱟᱛᱮ ᱜᱨᱟᱣᱩᱱᱰ ᱨᱮᱭᱟᱜ ᱠᱟᱱᱟ᱾ ᱱᱚᱜᱼᱚᱭ ᱧᱮᱞ ᱫᱟᱲᱮᱭᱟᱜ ᱯᱮ, ᱢᱮᱞᱟ ᱯᱩᱨᱟᱹ ᱢᱮᱞᱟ ᱠᱟᱱᱟ᱾ ᱡᱟᱦᱟᱸᱭ ᱠᱚ ᱡᱩᱫᱤ ᱱᱚᱝᱠᱟᱱ ᱦᱟᱦᱟᱲᱟ ᱡᱤᱱᱤᱥ ᱠᱚ ᱠᱤᱨᱤᱧ ᱨᱮᱭᱟᱜ ᱢᱚᱱᱮ ᱛᱟᱦᱮᱱᱟ, ᱩᱱᱠᱤᱱ ᱵᱚᱭᱦᱟ ᱴᱷᱮᱱ ᱯᱮ ᱥᱚᱢᱯᱚᱨᱠ ᱫᱟᱲᱮᱭᱟᱜᱼᱟ᱾ ᱟᱭᱢᱟ ᱥᱟᱨᱦᱟᱣ᱾